ᱵᱟᱯᱞᱟᱭᱮᱱ ᱛᱮᱢ ᱱᱮᱛᱟᱨ ᱫᱚ ᱟᱹᱰᱤ ᱢᱚᱴᱟ ᱜᱮ ᱧᱮᱞᱮᱫ ᱢᱮᱭᱟ, ᱡᱚᱦᱟ ᱠᱚ ᱯᱷᱩᱞᱟᱹᱣ ᱯᱷᱩᱞᱟᱹᱣ ᱜᱮ᱾ ᱢᱚᱴᱟ ᱜᱮ ᱧᱮᱞᱚᱜ ᱠᱟᱱᱟ᱾ ᱵᱟᱹᱦᱩ ᱯᱩᱨᱟᱹ ᱵᱷᱤᱴᱟᱢᱤᱱ ᱵᱷᱤᱴᱟᱢᱤᱱ ᱟᱜ ᱡᱚᱢ ᱜᱮ ᱮᱢᱟᱢ ᱠᱟᱱᱟ ᱵᱟᱪᱮ? ᱵᱷᱤᱴᱟᱢᱤᱱ ᱟᱜ ᱜᱮ᱾ ᱥᱮᱛᱟᱜ ᱢᱟ ᱪᱟ ᱨᱩᱴᱤ, ᱛᱤᱠᱤᱱ ᱢᱟ ᱯᱟᱨᱚᱴᱤ, ᱟᱨ ᱟᱹᱭᱩᱵ ᱵᱮᱲᱟ ᱫᱚ ᱥᱤᱢ ᱡᱤᱞ ᱠᱩᱴᱤ᱾ ᱚᱱᱟ ᱞᱟᱱᱰᱩ ᱢᱟ ᱵᱟᱝ᱾ ᱱᱚᱣᱟ ᱯᱮ ᱞᱟᱜᱟᱣ ᱠᱷᱟᱱ ᱫᱚ ᱦᱮᱸᱫᱮᱭᱟ, ᱵᱟᱭ ᱮᱥᱮᱞᱟ, ᱦᱮᱸᱫᱮ᱾ ᱚᱱᱟᱛᱮ ᱤᱧ ᱪᱮᱫ ᱞᱮᱠᱟᱧ ᱦᱮᱸᱫᱮᱜ ᱠᱟᱱᱟ? ᱤᱧ ᱦᱮᱸᱫᱮ ᱜᱤᱭᱟᱹᱧ ᱪᱮ? ᱦᱳᱭ᱾ ᱱᱚᱣᱟ ᱛᱮᱦᱮᱧ ᱫᱚ ᱯᱩᱨᱟᱹ ᱯᱟᱛᱲᱟ ᱫᱟᱠᱟ ᱟᱨ ᱥᱤᱢ ᱡᱤᱞ ᱩᱛᱩ ᱥᱟᱞᱟᱜ ᱜᱮᱵᱚ ᱡᱚᱢᱟ ᱪᱮ ᱵᱟᱝ? ᱦᱳᱭ, ᱚᱱᱟ ᱥᱟᱞᱟᱜ ᱜᱮ ᱱᱤᱛᱚᱝ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱯᱟᱛᱟ ᱵᱚᱸᱜᱟ ᱫᱤᱱ ᱠᱟᱱᱟ ᱛᱟᱵᱚᱱ, ᱟᱨ ᱯᱟᱛᱟ ᱵᱚᱸᱜᱟ ᱠᱚᱫᱚ ᱯᱩᱨᱟᱹᱯᱩᱨᱤ ᱞᱮ ᱪᱷᱤᱸᱰᱟᱹᱣ ᱵᱟᱲᱟ ᱜᱚᱫ ᱠᱮᱜᱼᱟ᱾ ᱟᱨ ᱴᱟᱭᱤᱢ ᱫᱚ ᱦᱟᱸᱜ ᱥᱟᱰᱮ ᱠᱟᱱᱟ ᱱᱤᱛᱚᱜ 5ᱴᱟ 29᱾ ᱤᱧ ᱦᱚᱸ ᱟᱹᱰᱤ ᱞᱮᱴ ᱨᱮᱜᱮ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱫᱚ ᱚᱱᱮ ᱚᱱᱠᱟ ᱯᱟᱛᱟ ᱵᱚᱸᱜᱟ ᱠᱚᱢᱟᱞᱮ ᱪᱷᱤᱸᱰᱟᱹᱣ ᱠᱮᱜᱼᱟ, ᱱᱤᱛᱚᱜ ᱫᱚ ᱦᱟᱸᱜ ᱢᱟᱛᱠᱚᱢ ᱠᱚ ᱥᱟᱵ ᱵᱟᱲᱟ ᱠᱟᱛᱮ ᱱᱤᱛᱚᱜ ᱚᱲᱟᱜ ᱵᱚᱞᱚ ᱜᱟᱱᱚᱜᱼᱟ᱾ ᱟᱨ ᱵᱟᱠᱷᱟᱱ ᱫᱚ ᱯᱟᱛᱟ ᱟᱹᱣᱨᱤ ᱞᱮ ᱵᱚᱸᱜᱟ ᱵᱷᱳᱨ ᱫᱚ ᱦᱩᱱᱟᱹᱝ ᱢᱟᱛᱠᱚᱢ ᱥᱟᱵ ᱠᱟᱛᱮ ᱚᱲᱟᱜ ᱵᱚᱞᱚ ᱠᱚᱫᱚ ᱵᱟᱭ ᱜᱟᱱᱚᱜᱼᱟ᱾ ᱢᱟᱲᱟᱝ ᱵᱷᱤᱰᱤᱭᱳ ᱠᱚᱨᱮ ᱦᱚᱸᱯᱮ ᱧᱮᱞ ᱟᱠᱟᱫ ᱜᱮᱭᱟ ᱛᱟᱵᱚᱱ, ᱞᱟᱹᱭ ᱟᱠᱟᱫ ᱟᱹᱧ᱾ ᱟᱫᱚ ᱟᱞᱮ ᱢᱤᱨᱩ ᱵᱟᱦᱟ ᱜᱮ ᱯᱟᱞᱮ ᱯᱟᱛᱟ ᱫᱚᱞᱮ ᱵᱚᱸᱜᱟᱭᱟ ᱪᱮ ᱪᱮᱫ ᱞᱮᱠᱟ, ᱤᱧ ᱦᱚᱸ ᱩᱱᱟᱹᱜ ᱵᱮᱥ ᱴᱷᱤᱠ ᱵᱟᱹᱧ ᱵᱟᱲᱟᱭ ᱜᱚᱫ ᱟᱠᱟᱫᱼᱟ᱾ ᱟᱫᱚ ᱟᱯᱮ ᱥᱮᱫ ᱠᱚᱦᱚᱸ ᱱᱟᱜ ᱡᱩᱫᱤ ᱯᱟᱛᱟ ᱠᱚᱯᱮ ᱵᱚᱸᱜᱟᱭᱟ ᱛᱟᱵᱚᱱ, ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱜ ᱤᱧ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱨ ᱵᱟᱵᱟ ᱦᱚᱸ ᱯᱩᱨᱟᱹ ᱥᱤᱢ ᱡᱤᱞ ᱜᱮᱫ ᱮ ᱪᱷᱩᱴᱟᱹᱣ ᱠᱟᱱᱟ ᱛᱟᱵᱚᱱ᱾ ᱫᱟᱲᱮᱭᱟᱜ ᱠᱟᱱᱟᱢ ᱪᱮ ᱵᱟᱵᱟ ᱮᱠᱞᱟ ᱛᱮ? ᱦᱚᱸ, ᱫᱟᱲᱮᱭᱟᱜ ᱵᱟᱠᱷᱟᱱᱤᱧ ᱜᱚᱲᱚᱣᱟᱢᱟ, ᱵᱟᱱᱟ ᱦᱚᱲ ᱛᱮᱞᱟᱝ ᱜᱮᱫ ᱪᱷᱤᱸᱰᱟᱹᱣ ᱜᱚᱫ ᱠᱟᱜᱼᱟ ᱢᱤᱫ ᱰᱚᱸᱰᱮᱠ ᱠᱷᱟᱱ ᱜᱮ᱾ ᱦᱮᱸᱧ ᱫᱟᱲᱮᱭᱟᱜ ᱠᱟᱱ ᱜᱮᱭᱟ ᱱᱟᱦᱟᱜ ᱫᱚ᱾ ᱟᱨ ᱱᱩᱭ ᱫᱚ ᱱᱟᱦᱟᱜ ᱥᱤᱢ ᱡᱤᱞ ᱠᱟᱱᱟᱭ ᱛᱟᱵᱚᱱ ᱦᱟᱸᱜ, ᱟᱨᱟᱜ ᱥᱤᱢ ᱥᱟᱺᱰᱤ᱾ ᱞᱟᱹᱴᱩ ᱚᱠᱚᱡ ᱫᱷᱟᱨᱟ ᱜᱮ ᱱᱟᱦᱟᱜ ᱥᱤᱢ ᱥᱟᱺᱰᱤ ᱞᱮ ᱵᱚᱸᱜᱟ ᱠᱮᱫᱟ, ᱵᱟᱪᱮ ᱵᱟ? ᱦᱳᱭ᱾ ᱟᱪᱪᱷᱟ, ᱢᱟ ᱞᱚᱜᱚᱱ ᱫᱷᱟᱨᱟ ᱜᱮᱫ ᱜᱚᱫ ᱢᱮ᱾ ᱟᱨ ᱯᱟᱛᱟ ᱵᱚᱸᱜᱟ ᱠᱚᱫᱚ ᱱᱟᱦᱟᱜ ᱯᱩᱨᱟᱹᱯᱩᱨᱤ ᱞᱮ ᱪᱷᱤᱸᱰᱟᱹᱣ ᱠᱮᱜᱼᱟ ᱛᱟᱵᱚᱱ, ᱠᱷᱟᱹᱞᱤ ᱦᱟᱺᱰᱤ ᱵᱚᱸᱜᱟ ᱜᱮ ᱱᱟᱦᱟᱜ ᱵᱟᱹᱠᱤ ᱢᱮᱱᱟᱜᱼᱟ᱾ ᱦᱟᱺᱰᱤ ᱵᱚᱸᱜᱟ ᱫᱚ ᱱᱟᱦᱟᱜ ᱛᱟᱵᱚᱱ ᱯᱟᱛᱟ ᱨᱮᱫᱚ ᱢᱟᱱᱮ ᱪᱟᱸᱫᱚ ᱦᱟᱹᱥᱩᱨ ᱠᱟᱛᱮᱫ ᱩᱛᱟᱹᱨ ᱜᱮ ᱦᱟᱺᱰᱤ ᱫᱚᱠᱚ ᱵᱚᱸᱜᱟᱭᱟ, ᱵᱟᱪᱮ ᱵᱟ? ᱦᱳᱭ᱾ ᱟᱨ ᱱᱚᱣᱟ ᱫᱚ ᱟᱭᱳ ᱫᱟᱠᱟᱭ ᱪᱚᱸᱫᱟ ᱟᱠᱟᱫᱼᱟ ᱱᱤᱛᱚᱜ ᱫᱷᱟᱨᱟ ᱜᱮ, ᱢᱟᱱᱮ ᱫᱟᱜ ᱜᱮ ᱱᱟᱦᱟᱜ ᱵᱟᱥᱟᱝ ᱠᱟᱜᱼᱟ, ᱪᱟᱣᱞᱮ ᱫᱚ ᱟᱹᱣᱨᱤ ᱠᱷᱟᱸᱡᱚᱭᱟ ᱛᱟᱵᱚᱱ᱾ ᱛᱮᱦᱮᱧ ᱫᱚ ᱯᱩᱨᱟᱹ ᱯᱟᱛᱲᱟ ᱫᱟᱠᱟ ᱟᱨ ᱥᱤᱢ ᱡᱤᱞ ᱩᱛᱩ ᱥᱟᱞᱟᱜ ᱜᱮᱵᱚ ᱡᱚᱢᱟ, ᱵᱟᱪᱮ ᱵᱟ? ᱦᱳᱭ, ᱚᱱᱟ ᱥᱟᱞᱟᱜ ᱜᱮ ᱱᱤᱛᱚᱝ ᱫᱚ᱾ ᱟᱪᱪᱷᱟ, ᱴᱷᱤᱠ ᱜᱮᱭᱟ, ᱢᱟ ᱪᱮᱫ ᱞᱮᱠᱟᱢ ᱥᱟᱢᱟᱜᱮᱜᱼᱟ? ᱱᱚᱣᱟ ᱢᱤᱫ ᱫᱷᱟᱨᱮ ᱜᱮᱫ ᱠᱚ ᱪᱷᱤᱸᱰᱟᱹᱜ ᱠᱟᱱᱟ ᱱᱚᱰᱮ ᱜᱮ᱾ ᱦᱳᱭ ᱛᱚ᱾ ᱵᱩᱲᱤᱭᱟᱹ ᱵᱟᱭ ᱫᱚᱨᱠᱟᱨᱚᱜ ᱪᱮ ᱵᱟᱝ? ᱵᱟᱝ᱾ ᱵᱟᱥᱟᱝ ᱮᱱᱟ ᱭᱳ ᱫᱟᱜ, ᱞᱚᱜᱚᱱ ᱫᱷᱟᱨᱟ ᱠᱷᱟᱸᱡᱚ ᱜᱚᱫᱟᱜ ᱢᱮ ᱪᱟᱣᱞᱮ᱾ ᱦᱳᱭ, ᱵᱟᱝ ᱠᱷᱟᱸᱡᱚ ᱜᱚᱫᱚᱜ᱾ ᱪᱮᱫ ᱞᱮᱠᱟᱢ ᱜᱩᱢᱮᱜᱼᱟ ᱢᱟᱥᱮ? ᱵᱟᱝ ᱜᱟᱱ ᱦᱚᱲ ᱫᱚ ᱜᱩᱢ ᱦᱚᱸ ᱵᱟᱢ ᱜᱟᱱᱟ ᱵᱟᱪᱷᱟ᱾ ᱱᱚᱣᱟ ᱦᱚᱸ ᱢᱟᱱᱮ ᱮᱠ ᱦᱟᱯᱛᱟ ᱫᱤᱱ ᱜᱟᱱ ᱫᱚᱢ ᱴᱨᱮᱱᱤᱝ ᱮᱢ ᱦᱟᱛᱟᱣ ᱞᱮ ᱩᱛᱟᱹᱨ ᱜᱮᱢ ᱜᱩᱢ ᱫᱟᱲᱮᱭᱟᱜ ᱫᱚ᱾ ᱚᱱᱟ ᱫᱚ ᱢᱤᱫᱴᱟᱝ ᱜᱩᱨᱜᱩᱰᱤ ᱪᱮᱢ ᱯᱟᱨᱚᱢ ᱦᱚᱪᱚ ᱠᱮᱜᱼᱟ᱾ ᱟᱨ ᱛᱮᱦᱮᱧ ᱫᱚ ᱛᱤᱱᱟᱹᱜ ᱢᱟᱛᱠᱚᱢ ᱧᱩᱨ ᱞᱮᱱᱟ? ᱛᱮᱦᱮᱧ ᱫᱚ ᱵᱟᱝ, ᱦᱚᱞᱟᱭ ᱫᱟᱜ ᱠᱮᱫ ᱫᱚ ᱠᱚᱢ ᱫᱷᱟᱨᱟ ᱜᱮ᱾ ᱠᱚᱢ ᱫᱷᱟᱨᱟ ᱜᱮ᱾ ᱟᱨ ᱛᱟᱵᱚᱱ ᱯᱨᱮᱠᱴᱤᱥ ᱢᱟ ᱛᱮᱦᱮᱧ ᱢᱟ ᱵᱟᱹᱧ ᱥᱮᱱ ᱞᱮᱱᱟ ᱯᱟᱛᱟ ᱵᱚᱸᱜᱟ ᱠᱷᱟᱹᱛᱤᱨ ᱛᱮ᱾ ᱟᱫᱚ ᱱᱤᱛᱚᱜ ᱟᱹᱭᱩᱵ ᱵᱮᱲᱟ ᱟᱞᱮ ᱟᱹᱛᱩ ᱜᱚᱰᱟ ᱥᱮᱫ ᱜᱮ ᱠᱟᱹᱴᱤᱡ ᱫᱟᱬᱟ ᱵᱟᱲᱟᱧ ᱥᱮᱱᱚᱜᱼᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ 5:57, ᱢᱟᱱᱮ 6ᱴᱟ ᱥᱟᱰᱮ ᱪᱮᱛᱟᱱ ᱨᱮᱜᱮ ᱛᱟᱵᱚᱱ᱾ ᱟᱨ ᱧᱮᱞ ᱧᱮᱞ ᱛᱮᱜᱮ ᱱᱩᱠᱩ ᱵᱚᱬᱡᱟ ᱜᱤᱫᱽᱨᱟᱹ ᱛᱟᱠᱚ ᱦᱚᱸᱠᱚ ᱦᱮᱡ ᱮᱱᱟ, ᱱᱩᱠᱩ ᱫᱟᱹᱭ ᱛᱟᱠᱚ᱾ ᱟᱨ ᱱᱩᱭ ᱫᱚ ᱜᱳᱞᱩ ᱠᱟᱱᱟᱭ, ᱜᱳᱞᱩ᱾ ᱜᱳᱞᱩ ᱵᱟᱥᱠᱮ ᱵᱟᱪᱮ? ᱟᱢ ᱫᱚ ᱜᱳᱞᱩ ᱪᱮ ᱢᱳᱞᱩ ᱠᱟᱱᱟᱢ? ᱜᱳᱞᱩ᱾ ᱜᱳᱞᱩ? ᱟᱨ ᱢᱳᱞᱩ ᱫᱚ? ᱱᱚᱛᱮ ᱨᱮ ᱢᱮᱱᱟᱭᱟ᱾ ᱱᱚᱛᱮ ᱫᱚ ᱢᱳᱞᱩ ᱢᱮᱱᱟᱭᱟ᱾ ᱠᱚᱭᱚᱜ ᱧᱚᱜ ᱢᱮ᱾ ᱟᱢ ᱫᱚ ᱢᱳᱞᱩ ᱠᱟᱱᱟ᱾ ᱪᱮᱫ ᱟᱹᱲᱤᱥ ᱟᱠᱟᱱᱟᱢ? ᱦᱮᱸ? ᱫᱟᱠᱟ ᱨᱮᱸᱜᱮᱡ ᱠᱟᱱᱟ? ᱟᱫᱚ ᱪᱮᱫ? ᱞᱟᱹᱭ ᱢᱮ᱾ ᱞᱟᱹᱰᱩᱢ ᱡᱚᱢᱟ? ᱦᱮᱸ? ᱫᱮᱞᱟ ᱛᱚᱵᱮ᱾ ᱢᱟ ᱥᱮᱨᱮᱧ ᱧᱚᱜ ᱢᱮ, ᱮᱱᱠᱷᱟᱱ ᱞᱟᱹᱰᱩᱧ ᱠᱤᱨᱤᱧ ᱟᱢᱟ᱾ ᱟᱨ ᱞᱟᱹᱰᱩ ᱢᱟᱲᱟᱝ ᱡᱚᱢᱟ, ᱛᱟᱭᱱᱚᱢ ᱛᱮᱢ ᱥᱮᱨᱮᱧᱟ᱾ ᱦᱮᱸ? ᱪᱮᱫ ᱞᱟᱹᱰᱩᱢ ᱡᱚᱢᱟ? ᱱᱮᱛᱮ ᱠᱚᱭᱚᱜ ᱢᱮ, ᱪᱮᱫ ᱞᱟᱹᱰᱩᱢ ᱡᱚᱢᱟ? ᱢᱟ ᱞᱟᱹᱭ ᱢᱮ, ᱱᱚᱣᱟ ᱵᱷᱤᱰᱤᱭᱳ ᱨᱮ ᱞᱟᱹᱭ ᱢᱮ, ᱮᱱᱠᱷᱟᱱ ᱚᱱᱟ ᱞᱟᱹᱰᱩᱧ ᱠᱤᱨᱤᱧ ᱟᱢᱟ᱾ ᱵᱤᱥᱠᱩᱴ᱾ ᱵᱤᱥᱠᱩᱴ? ᱟᱨ ᱦᱮᱲᱮᱢ ᱞᱟᱹᱰᱩ ᱫᱚ ᱵᱟᱢ ᱡᱚᱢᱟ? ᱦᱮᱸ? ᱦᱮᱲᱮᱢ ᱞᱟᱹᱰᱩᱢ ᱡᱚᱢᱟ ᱪᱮ ᱵᱟᱝ? ᱵᱟᱝ᱾ ᱦᱮᱲᱮᱢ ᱞᱟᱹᱰᱩ ᱫᱚ ᱵᱟᱝ? ᱚ᱾ ᱟᱨ ᱛᱮᱧᱟᱝ ᱫᱚ ᱚᱠᱟᱭᱮᱱᱟ? ᱛᱮᱧᱟᱝ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱨ ᱪᱮᱫ ᱞᱮᱠᱟ ᱩᱱᱟᱹᱜ ᱞᱮᱴ ᱞᱮᱴ ᱨᱮᱯᱮ ᱥᱮᱴᱮᱨᱚᱜ ᱠᱟᱱᱟ? ᱦᱳᱭ, ᱪᱤᱠᱟᱹᱭᱟᱢ, ᱥᱟᱺᱜᱤᱧ ᱦᱚᱨ ᱢᱟ ᱚᱱᱠᱟ ᱫᱷᱟᱨᱟ ᱜᱮ᱾ ᱥᱟᱺᱜᱤᱧ ᱦᱚᱨ᱾ ᱥᱟᱺᱜᱤᱧ ᱦᱚᱨ ᱢᱟ᱾ ᱟᱨ ᱠᱚ ᱢᱮᱱᱟ ᱥᱩᱨ ᱜᱮᱭᱟ ᱨᱟᱸᱜᱟᱢᱟᱹᱴᱤ ᱟᱹᱛᱩ ᱫᱚ᱾ ᱵᱟᱝ, ᱦᱳᱭ, ᱥᱩᱨ ᱥᱟᱺᱜᱤᱧ᱾ ᱟᱪᱪᱷᱟ, ᱴᱷᱤᱠ ᱜᱮᱭᱟ, ᱢᱟ ᱛᱚᱵᱮ ᱫᱩᱲᱩᱵ ᱢᱮ ᱱᱚᱣᱟ ᱪᱮᱭᱟᱨ ᱠᱚᱨᱮ ᱜᱮ᱾ ᱟᱨ ᱵᱟᱵᱟ ᱦᱚᱸ ᱯᱩᱨᱟᱹᱯᱩᱨᱤ ᱡᱤᱞ ᱜᱮᱫ ᱮ ᱪᱷᱤᱸᱰᱟᱹᱣ ᱠᱟᱫᱟ ᱛᱟᱵᱚᱱ᱾ ᱱᱚᱣᱟ ᱫᱚ ᱱᱟᱦᱟᱜ ᱵᱚᱦᱚᱜ ᱡᱤᱞ ᱠᱟᱱᱟ, ᱵᱟᱪᱮ ᱵᱟᱝ? ᱦᱳᱭ, ᱱᱚᱣᱟ ᱵᱚᱦᱚᱜ ᱡᱤᱞ, ᱱᱚᱣᱟ ᱫᱚ ᱡᱤᱞ ᱟᱨ ᱵᱚᱦᱚᱜ ᱡᱤᱞ ᱫᱚ ᱱᱟᱦᱟᱜ ᱱᱚᱣᱟ ᱫᱚ ᱞᱟᱫ ᱠᱟᱛᱮ ᱡᱚᱢ ᱦᱩᱭᱩᱜᱼᱟ᱾ ᱱᱚᱣᱟ ᱫᱚ ᱱᱟᱦᱟᱜ ᱠᱚᱲᱟ ᱜᱮ ᱡᱚᱢ ᱫᱚ ᱜᱟᱱᱚᱜᱼᱟ, ᱵᱟᱪᱮ? ᱦᱳᱭ᱾ ᱢᱟᱱᱮ ᱱᱟᱦᱟᱜ ᱟᱹᱞᱤᱧ ᱜᱮ ᱱᱟᱦᱟᱜ ᱞᱤᱧ ᱡᱚᱢᱟ, ᱵᱟᱵᱟ ᱛᱟᱹᱞᱤᱧ ᱵᱟᱹᱪᱩᱜᱼᱟ᱾ ᱦᱳᱭ᱾ ᱟᱨ ᱦᱟᱱᱟ ᱫᱚ ᱱᱟᱦᱟᱜ ᱡᱚᱛᱚ, ᱢᱟᱱᱮ ᱡᱚᱛᱚ ᱜᱟᱱᱚᱜᱼᱟ᱾ ᱦᱳᱭ᱾ ᱡᱟᱦᱟᱸᱭ ᱜᱮ ᱡᱚᱢ ᱫᱟᱲᱮᱭᱟᱜᱼᱟ, ᱵᱟᱪᱮ? ᱦᱳᱭ, ᱡᱟᱦᱟᱸᱭ ᱜᱮ ᱪᱮ? ᱡᱚᱛᱚ ᱦᱚᱲ ᱩᱛᱩ ᱠᱟᱛᱮ᱾ ᱦᱳᱭ ᱛᱚ᱾ ᱟᱨ ᱛᱟᱵᱚᱱ ᱟᱞᱮ ᱟᱹᱛᱩ ᱜᱚᱰᱟ ᱦᱚᱸ ᱟᱹᱭᱩᱵ ᱟᱹᱭᱩᱵ ᱵᱮᱲᱟ ᱥᱮᱴᱮᱨ ᱩᱛᱟᱹᱨ ᱦᱩᱭᱱᱟ᱾ ᱟᱨ ᱠᱚᱲᱟ ᱠᱚᱦᱚᱸ ᱥᱟᱹᱨᱫᱤ ᱵᱚᱞ ᱮᱱᱮᱡ ᱠᱚ ᱪᱷᱩᱴᱟᱹᱣ ᱠᱟᱱᱟ᱾ ᱯᱟᱠᱷᱟ ᱯᱟᱹᱠᱷᱤ ᱚᱱᱠᱟ ᱛᱮᱠᱚ ᱦᱩᱭᱩᱜᱼᱟ 20-22 ᱡᱚᱱ ᱜᱟᱱ ᱫᱚᱠᱚ ᱦᱩᱭᱩᱜᱼᱟ᱾ ᱛᱚ ᱢᱤᱫ ᱯᱟᱥᱴᱟ ᱨᱮᱜᱮ ᱱᱟᱦᱟᱜ ᱠᱚ ᱮᱱᱮᱡ ᱠᱟᱱᱟ, ᱱᱚᱣᱟ ᱯᱟᱥᱴᱟ ᱫᱚ ᱵᱟᱠᱚ ᱮᱱᱮᱡ ᱠᱟᱱᱟ, ᱪᱮᱫᱟᱜ ᱥᱮ ᱟᱞᱮ ᱟᱹᱛᱩ ᱜᱚᱰᱟ ᱢᱟ ᱟᱹᱰᱤ ᱞᱟᱹᱴᱩ ᱜᱮᱫᱚ᱾ ᱟᱨ ᱵᱟᱫ ᱵᱟᱹᱠᱤ ᱠᱚᱲᱟ ᱠᱚᱫᱚ ᱱᱚᱛᱮ ᱨᱮᱠᱚ ᱫᱩᱲᱩᱵ ᱟᱠᱟᱱᱟ᱾ ᱟᱨ ᱱᱩᱠᱩ ᱫᱚ ᱵᱚᱞ ᱠᱚᱫᱚ ᱵᱟᱠᱚ ᱮᱱᱮᱡ ᱠᱟᱱᱟ, ᱯᱩᱨᱟᱹ ᱱᱩᱠᱩ ᱯᱷᱨᱤ ᱯᱷᱟᱭᱟᱨ ᱠᱚ ᱮᱱᱮᱡ ᱠᱟᱱᱟ᱾ ᱟᱨ ᱯᱩᱨᱟᱹ ᱦᱚᱲ ᱠᱚ ᱜᱚᱡᱮᱫ ᱠᱚᱣᱟ᱾ ᱛᱤᱱᱟᱹᱜ ᱮᱢ ᱜᱚᱡ ᱠᱮᱫ ᱠᱚᱣᱟ ᱯᱟᱴᱤ? ᱤᱧ ᱦᱚᱸ ᱵᱚᱞᱤᱧ ᱮᱱᱮᱡ ᱠᱟᱱᱟ᱾ ᱵᱚᱞᱮᱢ ᱮᱱᱮᱡ ᱠᱟᱱᱟ? ᱦᱳᱭ᱾ ᱟᱪᱪᱷᱟ, ᱟᱨ ᱟᱢ ᱪᱮᱫ ᱮᱢ ᱮᱱᱮᱡ ᱠᱟᱱᱟ? ᱟᱢ ᱫᱚ ᱯᱷᱨᱤ ᱯᱷᱟᱭᱟᱨ? ᱛᱤᱱᱟᱹᱜ ᱮᱢ ᱜᱚᱡ ᱠᱮᱫ ᱠᱚᱣᱟ ᱛᱮᱦᱮᱧ ᱦᱚᱲ? ᱠᱚᱢ᱾ ᱠᱚᱢ ᱫᱷᱟᱨᱟ ᱜᱮ? ᱮᱱᱠᱷᱟᱱ ᱪᱤᱠᱮᱱ ᱰᱤᱱᱟᱨ ᱫᱚ ᱟᱹᱣᱨᱤᱭᱟᱜᱼᱟ? ᱪᱮᱫ? ᱪᱤᱠᱮᱱ ᱰᱤᱱᱟᱨ ᱪᱮ ᱪᱮᱫ? ᱵᱟᱝ, ᱚᱱᱟ ᱫᱚ ᱵᱟᱝ᱾ ᱚᱱᱟ ᱫᱚ ᱟᱹᱣᱨᱤ ᱜᱮ? ᱵᱟᱝ, ᱟᱪᱪᱷᱟ᱾ ᱚᱱᱟ ᱫᱚ ᱮᱴᱟᱜᱟᱜ᱾ ᱦᱮᱸ, ᱵᱚᱞᱮᱢ ᱮᱱᱮᱡ ᱠᱟᱱᱟ? ᱟᱢ ᱢᱟ ᱜᱚᱰᱟ ᱨᱮᱢᱟ ᱵᱚᱞ ᱵᱟᱢ ᱮᱱᱮᱡ ᱠᱟᱱᱟ, ᱢᱳᱵᱟᱭᱤᱞ ᱨᱮᱢ ᱮᱱᱮᱡ ᱠᱟᱱᱟ᱾ ᱟᱹᱰᱤ ᱠᱚᱰᱨᱟ ᱦᱚᱲ ᱫᱚ ᱟᱢ ᱢᱟ᱾ ᱥᱩᱨ ᱜᱮ ᱨᱮᱦᱚᱸ ᱚᱸᱰᱮ ᱫᱚ᱾ ᱯᱮᱭᱟᱧ ᱜᱳᱞ ᱟᱠᱟᱫ ᱠᱚ᱾ ᱯᱮᱭᱟᱢ ᱜᱳᱞ ᱟᱠᱟᱫ ᱠᱚᱣᱟ? ᱚᱠᱚᱭ ᱥᱟᱞᱟᱜ ᱮᱢ ᱮᱱᱮᱡ ᱠᱟᱱᱟ? Real Madrid? ᱵᱚᱠᱚᱧ, ᱛᱤᱱᱟᱹᱜ ᱜᱳᱞᱮᱢ ᱡᱚᱢ ᱟᱠᱟᱜᱼᱟ? ᱢᱤᱫᱴᱟᱝ ᱯᱮ ᱜᱳᱞ ᱟᱠᱟᱫ ᱠᱚᱣᱟ? ᱟᱨ ᱟᱢ ᱱᱤᱛᱚᱜ ᱢᱟ ᱟᱹᱰᱤ ᱤᱭᱟᱹ ᱨᱮᱢ ᱮᱱᱮᱡ ᱠᱟᱱᱟ, ᱵᱮᱜᱤ ᱨᱮ᱾ ᱢᱟᱲᱟᱝ ᱢᱟ ᱥᱴᱨᱟᱭᱠᱟᱨ ᱠᱷᱚᱱᱟᱜ ᱪᱮᱫ ᱞᱟᱛᱟᱨ ᱠᱚ ᱟᱬᱜᱚ ᱠᱟᱜ ᱢᱮᱭᱟ ᱥᱮ ᱪᱮᱫ? ᱟᱪᱪᱷᱟ, ᱤᱧ ᱯᱮ ᱢᱮᱥᱟᱧᱟ ᱪᱮ ᱵᱟᱝ ᱱᱤᱛᱚᱜ ᱞᱟᱥᱴ ᱴᱟᱭᱤᱢ ᱨᱮ? ᱢᱮᱥᱟ ᱢᱮᱜᱮᱭᱟᱞᱮ᱾ ᱩᱱᱤ ᱫᱚ ᱯᱟᱱᱟ ᱯᱞᱮᱭᱟᱨ ᱠᱟᱱᱟᱭ ᱛᱟᱞᱮ᱾ ᱚᱠᱚᱭ? ᱩᱱᱤ ᱯᱟᱱᱟ ᱯᱞᱮᱭᱟᱨ ᱠᱟᱱᱟᱭ, ᱚᱱᱟ ᱯᱟᱱᱟ? ᱯᱤᱪᱷᱟᱹ ᱨᱮ ᱫᱚᱦᱚ ᱠᱟᱫᱮᱭᱟ᱾ ᱟᱪᱪᱷᱟ᱾ ᱟᱨ ᱛᱟᱵᱚᱱ ᱯᱩᱨᱟᱹᱯᱩᱨᱤ ᱜᱚᱰᱟ ᱠᱷᱚᱱᱟᱜ ᱫᱚ ᱱᱟᱦᱟᱜ ᱚᱲᱟᱜ ᱤᱧ ᱥᱮᱴᱮᱨ ᱩᱛᱟᱹᱨ ᱜᱚᱫ ᱮᱱᱟ᱾ ᱟᱹᱭᱩᱵ ᱦᱚᱸ ᱟᱹᱭᱩᱵ ᱤᱫᱤ ᱜᱚᱫ ᱮᱱᱟ ᱱᱟᱦᱟᱜ ᱛᱟᱵᱚᱱ, ᱟᱨ ᱤᱥᱤᱱ ᱵᱟᱥᱟᱝ ᱠᱚ ᱯᱩᱨᱟᱹᱯᱩᱨᱤ ᱠᱚᱢᱯᱞᱤᱴ ᱮᱱᱟ, ᱠᱷᱟᱹᱞᱤ ᱱᱤᱛᱚᱜ ᱡᱚᱢ ᱜᱮ ᱱᱟᱦᱟᱜ ᱵᱟᱹᱠᱤ ᱟᱠᱟᱱᱟ᱾ ᱟᱫᱚ ᱱᱤᱛᱚᱜ ᱠᱚ ᱢᱤᱛᱟᱹᱧ ᱠᱟᱱᱟ, "ᱟᱹᱨᱩᱵ ᱠᱟᱛᱮᱫ ᱫᱮᱞᱟ ᱟᱢ ᱦᱚᱸ ᱫᱩᱲᱩᱵ ᱩᱛᱟᱹᱨᱚᱜ ᱢᱮ᱾" ᱟᱫᱚ ᱤᱧ ᱦᱚᱸ ᱱᱤᱛᱚᱜ ᱟᱹᱨᱩᱵ ᱠᱟᱛᱮᱧ ᱫᱩᱲᱩᱵ ᱩᱛᱟᱹᱨᱚᱜᱼᱟ ᱛᱟᱵᱚᱱ᱾ ᱟᱨ ᱟᱹᱭᱩᱵ ᱫᱟᱠᱟ ᱦᱚᱸᱠᱚ ᱞᱩ ᱩᱛᱟᱹᱨ ᱜᱚᱫ ᱟᱹᱫᱤᱧᱟ ᱛᱟᱵᱚᱱ ᱤᱧᱟᱹᱜ ᱜᱤᱛᱤᱡ ᱰᱮᱨᱟ ᱨᱮᱜᱮ ᱱᱟᱦᱟᱜ᱾ ᱟᱨ ᱱᱚᱣᱟ ᱫᱚ ᱯᱟᱛᱲᱟ ᱫᱟᱠᱟ ᱠᱟᱱᱟ ᱛᱟᱵᱚᱱ᱾ ᱟᱫᱚ ᱱᱤᱛᱚᱜ ᱛᱷᱟᱹᱨᱤ ᱨᱮᱠᱚ ᱮᱢ ᱟᱠᱟᱫᱤᱧᱟ, ᱢᱟᱱᱮ ᱛᱷᱟᱹᱨᱤ ᱫᱟᱠᱟ ᱠᱟᱱᱟ ᱛᱟᱵᱚᱱ᱾ ᱟᱫᱚ ᱥᱮᱫᱟᱭ ᱞᱮᱴᱠᱟ ᱠᱷᱚᱱᱟᱜ ᱜᱮ ᱱᱟᱦᱟᱜ ᱯᱟᱛᱲᱟ ᱫᱟᱠᱟ ᱞᱟᱹᱭ ᱜᱮᱞᱮ ᱯᱟᱹᱨᱠᱟᱹᱣ ᱟᱠᱟᱱᱟ᱾ ᱟᱫᱚ ᱚᱱᱟ ᱦᱤᱥᱟᱹᱵ ᱛᱮᱜᱮ ᱱᱟᱦᱟᱜ ᱯᱟᱛᱲᱟ ᱫᱟᱠᱟ ᱜᱮ ᱛᱷᱟᱹᱨᱤ ᱨᱮᱠᱚ ᱮᱢᱟᱹᱧ ᱠᱟᱱ ᱨᱮᱦᱚᱸᱧ ᱞᱟᱹᱭᱮᱫᱼᱟ ᱛᱟᱵᱚᱱ᱾ ᱟᱨ ᱱᱚᱣᱟ ᱫᱚ ᱱᱟᱦᱟᱜ ᱥᱤᱢ ᱡᱤᱞ ᱩᱛᱩ ᱛᱟᱵᱚᱱ, ᱮᱱᱟᱝ ᱱᱟᱦᱟᱜ ᱵᱟᱵᱟᱭ ᱠᱟᱴᱤᱝ ᱟᱠᱟᱫ ᱚᱱᱟ ᱡᱤᱞ ᱠᱟᱱᱟ ᱱᱟᱦᱟᱜ᱾ ᱟᱨ ᱱᱚᱜᱼᱚᱭ ᱱᱚᱝᱠᱟ ᱟᱭᱴᱮᱢ ᱛᱮᱦᱮᱧᱟᱜ ᱟᱹᱭᱩᱵ ᱵᱮᱲᱟ ᱫᱚ ᱛᱟᱵᱚᱱ ᱟᱹᱰᱤ ᱥᱤᱵᱤᱞ ᱜᱮ᱾ ᱱᱚᱣᱟ ᱫᱚ ᱱᱟᱦᱟᱜ ᱠᱚᱥᱟ ᱡᱤᱞ ᱠᱟᱱᱟ ᱛᱟᱵᱚᱱ, ᱟᱨ ᱱᱚᱣᱟ ᱫᱚ ᱨᱟᱥᱮ ᱡᱤᱞ᱾ The next day. ᱟᱨ ᱛᱟᱵᱚᱱ ᱛᱮᱦᱮᱧ ᱫᱚ ᱱᱟᱦᱟᱜ ᱯᱟᱛᱟ ᱵᱚᱸᱜᱟ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ 5 ᱛᱟᱹᱨᱤᱠᱷ ᱛᱟᱵᱚᱱ ᱥᱳᱢᱵᱟᱨ ᱠᱟᱱᱟ᱾ ᱟᱨ ᱛᱮᱦᱮᱧ ᱫᱚ ᱦᱟᱺᱰᱤ ᱧᱩ ᱠᱚᱠᱚ ᱦᱮᱡ ᱵᱟᱲᱟ ᱧᱚᱜ ᱠᱟᱱᱟ᱾ ᱟᱨ ᱯᱟᱦᱴᱟ ᱪᱮᱫ ᱞᱮᱠᱟ, ᱦᱟᱺᱰᱤ ᱪᱮᱫ ᱞᱮᱠᱟ ᱵᱩᱡᱷᱟᱹᱜ ᱠᱟᱱᱟ? ᱛᱟᱠᱲᱟ ᱵᱩᱡᱷᱟᱹᱜ ᱠᱟᱱᱟ ᱪᱮ ᱵᱟᱝᱟ? ᱯᱩᱨᱟᱹ ᱨᱟᱹᱜᱤ ᱜᱮᱭᱟ? ᱦᱳᱭ, ᱨᱟᱹᱜᱤ ᱜᱮᱭᱟ᱾ ᱱᱟᱯᱟᱭ, ᱱᱟᱯᱟᱭ ᱵᱩᱡᱷᱟᱹᱜ ᱠᱟᱱᱟ᱾ ᱟᱨ ᱛᱤᱱᱟᱹᱜ ᱜᱤᱞᱟᱹᱥ ᱛᱚᱵᱮ ᱧᱩ ᱦᱩᱭᱱᱟ? ᱵᱟᱨ ᱜᱤᱞᱟᱹᱥ᱾ ᱪᱮ ᱱᱚᱣᱟ ᱜᱮ ᱱᱟᱦᱟᱜ ᱳᱯᱮᱱᱤᱝ? ᱱᱚᱣᱟ ᱱᱟᱦᱟᱜ ᱵᱟᱝᱟ, ᱱᱚᱣᱟ ᱵᱟᱨ ᱜᱤᱞᱟᱹᱥ ᱤᱧ ᱧᱩ ᱠᱮᱜᱼᱟ, ᱱᱤᱭᱟᱹ ᱠᱚ ᱱᱟᱦᱟᱜ ᱤᱭᱟᱹ ᱠᱟᱱᱟ, ᱛᱮᱥᱟᱨᱟᱜ᱾ ᱟᱨ ᱨᱤᱢᱡᱷᱤᱢ ᱫᱷᱟᱨᱟ ᱵᱩᱡᱷᱟᱹᱜ ᱠᱟᱱᱟ ᱥᱮ ᱵᱟᱝ? ᱵᱩᱡᱷᱟᱹᱣ ᱛᱮ ᱵᱩᱡᱷᱟᱹᱣ ᱛᱮ᱾ ᱱᱚᱣᱟ ᱦᱚᱸ ᱵᱟᱹᱞᱤᱧ ᱧᱩ ᱫᱟᱲᱮᱭᱟᱜ ᱠᱟᱱᱟ᱾ ᱡᱤᱨᱟᱹ ᱡᱤᱨᱟᱹ ᱛᱮ ᱧᱩ ᱡᱤᱨᱟᱹ ᱡᱤᱨᱟᱹ᱾ ᱧᱩᱭᱮᱫᱼᱟ᱾ ᱟᱪᱪᱷᱟ᱾ ᱟᱨ ᱪᱟᱠᱷᱱᱟ ᱠᱚᱫᱚ? ᱪᱟᱠᱷᱱᱟ ᱠᱚ, ᱛᱮᱦᱮᱧᱟᱜ ᱪᱟᱠᱷᱱᱟ ᱫᱚ ᱱᱚᱜᱼᱚᱭ ᱛᱟᱨᱟᱝ᱾ ᱵᱟᱵᱟ, ᱟᱹᱰᱤ ᱟᱭᱴᱮᱢᱟᱜ ᱜᱮᱠᱚ ᱮᱢ ᱟᱠᱟᱫ ᱵᱤᱱᱟ᱾ ᱦᱳᱭ᱾ ᱟᱨ ᱦᱚᱞᱟᱱᱟᱜ ᱵᱚᱸᱜᱟ ᱡᱤᱞ ᱠᱚᱢᱟ, ᱚᱱᱟ ᱢᱟ ᱦᱚᱞᱟ ᱨᱮᱜᱮ ᱠᱚ ᱡᱚᱢᱟ, ᱛᱮᱦᱮᱧ ᱢᱟ ᱵᱟᱠᱚ ᱡᱚᱢᱟ ᱪᱮ? ᱵᱟᱠᱷᱟᱱ ᱢᱟ ᱦᱩᱱᱟᱹᱝ ᱡᱤᱞ ᱜᱮ ᱦᱩᱱᱟᱹᱝ ᱟᱭᱳ ᱚᱰᱚᱠ ᱟᱫ ᱵᱤᱱᱟ᱾ ᱟᱫᱚ ᱟᱭᱳ ᱦᱚᱸ ᱤᱥᱤᱱ ᱵᱟᱥᱟᱝ ᱠᱚᱨᱮ ᱜᱮ ᱢᱮᱱᱟᱭᱟ᱾ ᱮᱭᱳ, ᱪᱮᱫ ᱠᱚᱢ ᱩᱛᱩᱭᱮᱫᱼᱟ ᱛᱮᱦᱮᱧ ᱫᱚ? ᱚᱦᱚ᱾ ᱦᱚᱞᱟᱱᱟᱜ ᱡᱤᱞ ᱠᱚᱫᱚ ᱦᱚᱞᱟ ᱨᱮᱜᱮ ᱡᱚᱢ ᱜᱟᱱᱚᱜᱼᱟ ᱵᱟᱪᱚ? ᱦᱳᱭ᱾ ᱛᱮᱦᱮᱧ ᱫᱚ ᱡᱚᱢ ᱵᱟᱭ ᱜᱟᱱᱚᱜᱼᱟ ᱪᱮ? ᱦᱳᱭ᱾ ᱯᱟᱛᱟ ᱵᱚᱸᱜᱟ ᱡᱤᱞ ᱫᱚ? ᱦᱳᱭ᱾ ᱵᱟᱵᱟ, ᱟᱹᱰᱤ ᱥᱤᱵᱤᱞ ᱜᱮᱢ ᱧᱮᱞ ᱦᱚᱪᱚ ᱠᱮᱜᱼᱟ᱾ ᱥᱩᱴᱤ, ᱥᱩᱴᱤ ᱠᱟᱱᱟ ᱟᱨ ᱪᱮᱫ? ᱥᱩᱴᱤ ᱟᱨ ᱵᱮᱸᱜᱟᱲ ᱟᱨ ᱵᱤᱞᱟᱹᱛᱤ ᱟᱨ ᱜᱷᱟᱸᱜᱽᱨᱟ ᱟᱨ ᱟᱹᱞᱩ ᱫᱚ ᱤᱥᱤᱱ᱾ ᱦᱳᱭ᱾ ᱪᱮᱫ ᱯᱮ ᱪᱮᱠᱟᱭᱟ ᱟᱯᱮ ᱱᱮᱛᱟᱨ ᱨᱮ? ᱪᱮᱫ ᱯᱮ ᱪᱮᱠᱟᱭᱟ? ᱡᱚᱢᱟᱜ ᱜᱮ, ᱡᱚᱢᱟᱜ ᱜᱮ᱾ ᱠᱟᱛᱷᱟ ᱜᱮ ᱵᱟᱯᱮ ᱟᱸᱡᱚᱢ ᱠᱟᱱᱟ? ᱦᱮᱸ, ᱪᱮᱫ? ᱤᱧᱟᱹᱜ ᱚᱱᱟ ᱚᱡᱚᱜᱟᱜ ᱯᱮ ᱚᱡᱚᱜ ᱪᱟᱵᱟ ᱠᱮᱜᱼᱟ? ᱦᱮᱸ? ᱩᱠᱩᱨᱤᱡ ᱢᱟᱥᱮ? ᱦᱟᱱᱮ? ᱦᱟᱱᱮ ᱯᱩᱨᱟᱹᱯᱩᱨᱤ ᱯᱮ ᱚᱡᱚᱜ ᱪᱟᱵᱟ ᱠᱟᱫᱟ ᱛᱟᱹᱧ᱾ ᱱᱚᱣᱟ ᱯᱮ ᱞᱟᱜᱟᱣ ᱠᱷᱟᱱ ᱫᱚ ᱦᱮᱸᱫᱮᱭᱟ, ᱵᱟᱭ ᱮᱥᱮᱞᱟ, ᱦᱮᱸᱫᱮᱭᱟ ᱛᱟᱹᱦᱩ᱾ ᱟᱞᱚᱯᱮ ᱞᱟᱜᱟᱣᱟ ᱚᱱᱟ ᱫᱚ᱾ ᱦᱮᱸ, ᱤᱧ ᱚᱱᱟᱛᱮ ᱤᱧ ᱪᱮᱫ ᱞᱮᱠᱟᱧ ᱦᱮᱸᱫᱮᱜ ᱠᱟᱱᱟ? ᱤᱧ ᱦᱮᱸᱫᱮ ᱜᱤᱭᱟᱹᱧ ᱪᱮ? ᱦᱳᱭ᱾ ᱱᱚᱣᱟ ᱞᱟᱜᱟᱣ ᱞᱮᱠᱷᱟᱱ ᱫᱚ ᱦᱮᱸᱫᱮᱭᱟ᱾ ᱫᱚᱦᱚ ᱠᱟᱜ ᱯᱮ, ᱟᱞᱚᱯᱮ ᱞᱟᱜᱟᱣᱟ᱾ ᱵᱟᱠᱷᱟᱱ ᱯᱮ ᱦᱮᱸᱫᱮᱜᱼᱟ ᱱᱟᱦᱟᱜ ᱟᱯᱮ ᱦᱚᱸ᱾ ᱫᱟᱠᱟ ᱯᱮ ᱡᱚᱢ ᱠᱮᱜᱼᱟ ᱪᱮ ᱵᱟᱝ? ᱵᱟᱝ᱾ ᱟᱹᱣᱨᱤ ᱯᱮ ᱡᱚᱢᱟ? ᱡᱚᱢ ᱠᱮᱜᱼᱟ ᱞᱮ᱾ ᱡᱚᱢ ᱠᱮᱜᱼᱟ ᱯᱮ? ᱟᱫᱚ ᱪᱮᱫ ᱮᱢ ᱮᱲᱮᱧ ᱠᱟᱱᱟ ᱟᱢ, ᱢᱮᱱᱮᱫ ᱟᱢ ᱵᱟᱝᱟ? ᱠᱚᱭᱚᱜ ᱢᱮᱥᱮ᱾ ᱮᱲᱮᱧ ᱠᱟᱱᱟᱢ ᱵᱟᱪᱮ? ᱢᱟᱢᱚᱢ ᱮᱲᱮᱭᱟ? ᱪᱮᱫ? ᱡᱚᱢᱟᱜ ᱦᱚᱞᱟᱧ ᱠᱤᱨᱤᱧᱟᱫ ᱢᱮ ᱫᱚ᱾ ᱤᱧ ᱫᱚ ᱵᱟᱝ ᱠᱤᱨᱤᱧᱟᱫ ᱫᱤᱧᱟ᱾ ᱟᱢ? ᱦᱚᱞᱟ ᱵᱟᱝ ᱠᱤᱨᱤᱧ ᱠᱟᱫᱤᱧᱟ᱾ ᱦᱮᱸ, ᱵᱟᱹᱧ ᱠᱤᱨᱤᱧ ᱟᱠᱟᱫ ᱢᱮᱭᱟ? ᱟᱨ ᱯᱩᱭᱥᱟᱹᱧ ᱮᱢᱟᱫ ᱢᱮ ᱫᱚ᱾ ᱵᱟᱝ᱾ ᱵᱟᱹᱪᱩᱜᱼᱟ᱾ ᱟᱞᱚᱯᱮ ᱵᱚᱫᱢᱟᱥᱚᱜᱼᱟ, ᱦᱳᱭ ᱪᱮ? ᱱᱚᱜᱼᱚᱭ ᱞᱟᱹᱰᱩ ᱡᱚᱢ ᱩᱛᱟᱹᱨ ᱯᱮ, ᱮᱢᱟ ᱯᱮ ᱠᱟᱹᱱᱟᱹᱧ᱾ ᱦᱮᱸ? ᱦᱟᱱᱮ ᱠᱤᱱ ᱤᱫᱤ ᱠᱮᱜᱼᱟ, ᱟᱢ ᱫᱚ ᱪᱮᱫ ᱮᱢ ᱪᱮᱠᱟᱭᱮᱜᱼᱟ? ᱦᱟᱱᱮ ᱞᱟᱹᱰᱩ ᱱᱟᱜ ᱠᱤᱱ ᱮᱲᱮ ᱢᱮᱭᱟ᱾ ᱟᱨ ᱵᱚᱠᱚᱧ ᱦᱚᱸᱭ ᱥᱮᱴᱮᱨ ᱮᱱᱟ ᱱᱤᱛᱚᱜ ᱫᱚ ᱦᱟᱺᱰᱤ ᱧᱩ᱾ ᱟᱨ ᱵᱚᱠᱚᱧ, ᱦᱚᱞᱟ ᱯᱟᱨᱟ ᱠᱚ ᱢᱮᱱᱮᱫ, ᱚᱠᱟᱨᱮ ᱯᱨᱟᱭᱤᱡᱽ ᱮᱢ ᱧᱟᱢ ᱟᱠᱟᱫᱼᱟ ᱵᱚᱞ ᱮᱱᱮᱡ ᱛᱮ? ᱦᱮᱸ᱾ ᱚᱠᱟᱨᱮ? ᱱᱚᱰᱮ, ᱱᱚᱰᱮ᱾ ᱩᱠᱩᱨᱤᱡ? ᱵᱟᱵᱟ, ᱵᱟᱹᱦᱩᱭ ᱤᱥᱠᱤᱨ ᱠᱟᱢ ᱠᱟᱱᱟ ᱪᱮ ᱵᱟᱝ? ᱤᱥᱠᱤᱨ ᱠᱟᱫᱤᱧᱟᱭ ᱛᱟᱦᱮᱸᱫ ᱥᱮᱛᱟᱜ ᱧᱚᱜ᱾ ᱟᱢ ᱢᱟ ᱫᱤᱱ ᱜᱮ ᱜᱚᱰᱟᱢ ᱥᱮᱱᱚᱜ, ᱫᱤᱱ ᱜᱮᱢ ᱵᱟᱡᱟᱜᱼᱟ ᱮᱱᱛᱮ᱾ ᱟᱨ ᱦᱚᱞᱟ ᱱᱮᱛᱟᱨ ᱯᱩᱴᱩᱨ ᱩᱛᱟᱹᱨ ᱮᱱᱟ, ᱯᱩᱨᱟᱹ ᱱᱚᱝᱠᱟᱭᱮᱱᱟ ᱠᱟᱴᱟ᱾ ᱱᱮᱛᱟᱨ ᱫᱚ ᱵᱟᱹᱦᱩ ᱵᱟᱯᱞᱟᱭᱮᱱ ᱛᱮᱢ, ᱱᱮᱛᱟᱨ ᱫᱚ ᱟᱹᱰᱤ ᱢᱚᱴᱟ ᱜᱮ ᱧᱮᱞᱮᱫ ᱢᱮᱭᱟ, ᱡᱚᱦᱟ ᱠᱚ ᱯᱷᱩᱞᱟᱹᱣ ᱯᱷᱩᱞᱟᱹᱣ ᱜᱮ᱾ ᱢᱚᱴᱟ ᱜᱮ ᱧᱮᱞᱚᱜ ᱠᱟᱱᱟ᱾ ᱵᱟᱹᱦᱩ ᱯᱩᱨᱟᱹ ᱵᱷᱤᱴᱟᱢᱤᱱ ᱵᱷᱤᱴᱟᱢᱤᱱᱟᱜ ᱡᱚᱢ ᱜᱮ ᱮᱢᱟᱢ ᱠᱟᱱᱟ ᱵᱟᱪᱮ? ᱵᱷᱤᱴᱟᱢᱤᱱᱟᱜ ᱜᱮ᱾ ᱥᱮᱛᱟᱜ ᱢᱟ ᱪᱟ ᱨᱩᱴᱤ, ᱛᱤᱠᱤᱱ ᱢᱟ ᱯᱟᱨᱚᱴᱤ, ᱟᱨ ᱟᱹᱭᱩᱵ ᱵᱮᱲᱟ ᱫᱚ ᱥᱤᱢ ᱡᱤᱞ ᱠᱩᱴᱤ᱾ ᱟᱫᱚ ᱵᱚᱠᱚᱧ ᱮ ᱢᱤᱛᱟᱹᱧ ᱠᱟᱱᱟ, "ᱡᱚᱛᱟ ᱤᱢᱟᱹᱧ ᱢᱮ᱾" ᱟᱨ ᱦᱚᱞᱟ ᱢᱟ ᱧᱮᱞ ᱠᱮᱫᱮᱭᱟᱹᱧ ᱛᱚᱧ, ᱢᱤᱫᱴᱟᱜ ᱡᱟᱸᱜᱟ ᱨᱮ ᱢᱤᱫᱴᱟᱜ ᱵᱩᱴ ᱟᱨ ᱢᱤᱫᱴᱟᱜ ᱡᱟᱸᱜᱟ ᱨᱮ ᱢᱤᱫᱴᱟᱜ ᱵᱩᱴ᱾ ᱟᱫᱚ ᱢᱮᱱᱟ, "ᱡᱚᱛᱟ ᱤᱢᱟᱹᱧ ᱢᱮ᱾" ᱟᱫᱚ ᱱᱚᱜᱼᱚᱭ ᱱᱚᱣᱟ ᱟᱡᱟᱜ ᱵᱩᱴ ᱡᱚᱛᱟ ᱜᱤᱧ ᱮᱢᱟᱭ ᱠᱟᱱᱟ᱾ ᱛᱟᱜᱽᱲᱟ ᱜᱮᱭᱟ ᱪᱮ ᱵᱟᱝ? ᱛᱟᱜᱽᱲᱟ ᱜᱮ᱾ ᱵᱮᱥ ᱜᱮᱭᱟ ᱛᱚ? ᱱᱚᱜᱼᱚᱭ ᱱᱚᱣᱟ ᱛᱟᱵᱚᱱ ᱯᱩᱨᱟᱹ ᱵᱮᱥ ᱜᱮᱭᱟ᱾ ᱟᱫᱚ ᱵᱚᱠᱚᱧ ᱦᱤᱥᱟᱹᱵ ᱛᱮ ᱮᱢ ᱦᱩᱭᱩᱜ ᱠᱟᱱᱟ᱾ ᱟᱨ ᱠᱩᱨᱩᱢᱩᱴᱩ ᱪᱷᱩᱴᱟᱹᱜ ᱢᱮ ᱵᱚᱞ ᱮᱱᱮᱡ᱾ ᱟᱨ ᱪᱮᱫ ᱤᱧ ᱢᱮᱛᱟᱢᱟ? ᱪᱷᱩᱴᱟᱹᱣ ᱦᱩᱭᱩᱜᱼᱟ, ᱟᱫᱚ ᱵᱟᱝ ᱪᱷᱩᱴᱟᱹᱣ ᱪᱟᱹᱞᱩᱜᱼᱟ᱾ ᱟᱪᱪᱷᱟ, ᱴᱷᱤᱠ ᱜᱮᱭᱟ᱾ ᱟᱫᱚ ᱢᱟᱹᱱ ᱢᱟᱹᱪᱤ ᱨᱮᱜᱮ ᱫᱩᱲᱩᱵ ᱧᱚᱜᱚᱜ ᱢᱮ ᱟᱨ ᱦᱟᱺᱰᱤ ᱠᱚ ᱠᱟᱹᱴᱤᱡ ᱞᱮ ᱥᱩᱨ ᱧᱚᱜ ᱢᱟ, ᱪᱮ ᱪᱮᱫ ᱞᱮᱠᱟ? ᱦᱟᱺᱰᱤ ᱠᱚ? ᱦᱳᱭ᱾ ᱦᱟᱺᱰᱤ ᱠᱚ ᱱᱤᱦᱟᱹᱛ ᱜᱮ᱾ ᱦᱚᱞᱟ ᱯᱮ ᱯᱟᱛᱟ ᱟᱠᱟᱫᱟ ᱪᱮ? ᱦᱳᱭ ᱛᱚ᱾ ᱯᱩᱨᱟᱹ ᱜᱮ ᱯᱷᱩᱞᱟᱹᱣ ᱩᱛᱟᱹᱨ ᱟᱠᱟᱱᱟ᱾ ᱵᱟᱵᱟ᱾ ᱟᱪᱪᱷᱟ, ᱴᱷᱤᱠ ᱜᱮᱭᱟ, ᱵᱮᱥᱚᱜ ᱱᱟᱦᱟᱜ᱾ ᱵᱷᱟᱹᱭ ᱤᱥᱠᱤᱨ ᱠᱟᱢ ᱠᱟᱱᱟ, ᱢᱟᱱᱮᱢ ᱵᱮᱥ ᱩᱛᱟᱹᱨᱚᱜ ᱜᱮᱭᱟ᱾ ᱴᱷᱤᱠ ᱜᱮᱭᱟ ᱪᱮ ᱵᱟᱝ, ᱥᱚᱠᱥ? ᱴᱷᱤᱠ ᱜᱮᱭᱟ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱱᱟᱦᱟᱜ ᱯᱟᱛᱟ ᱵᱚᱸᱜᱟ ᱠᱚᱢᱟᱞᱮ ᱪᱷᱤᱸᱰᱟᱹᱣ ᱠᱮᱜᱼᱟ ᱛᱟᱵᱚᱱ᱾ ᱟᱨ ᱟᱯᱮ ᱥᱮᱫ ᱠᱚᱫᱚ ᱪᱮᱫ ᱞᱮᱠᱟ ᱯᱟᱛᱟ ᱠᱚᱯᱮ ᱵᱚᱸᱜᱟᱭᱮᱫᱼᱟ ᱪᱮ ᱱᱟᱦᱟᱜ ᱵᱟᱝᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱱᱟᱦᱟᱜ ᱤᱧ ᱯᱮ ᱵᱟᱲᱟᱭ ᱧᱚᱜ ᱦᱚᱪᱚᱧᱟ᱾ ᱟᱫᱚ ᱦᱮᱸ ᱵᱟᱝ, ᱫᱟᱠᱟᱢ ᱡᱚᱢ ᱠᱮᱜᱼᱟ ᱪᱮ ᱵᱟᱝ? ᱟᱪᱪᱷᱟ, ᱴᱷᱤᱠ ᱜᱮᱭᱟ, ᱫᱩ ᱡᱚᱢ ᱢᱮ᱾ ᱟᱫᱚ ᱚᱱᱮ ᱚᱱᱠᱟ ᱱᱟᱦᱟᱜ ᱟᱯᱮ ᱥᱮᱫ ᱠᱚᱯᱮ ᱯᱟᱛᱟ ᱵᱚᱸᱜᱟ ᱠᱚᱯᱮ ᱢᱟᱱᱟᱣᱮᱫᱼᱟ ᱪᱮ ᱵᱟᱝᱟ, ᱪᱮᱫ ᱞᱮᱠᱟ ᱱᱟᱦᱟᱜ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱵᱟᱲᱟᱭ ᱧᱚᱜ ᱦᱚᱪᱚᱧᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟᱧ ᱢᱩᱪᱟᱹᱫ ᱠᱟᱜᱼᱟ᱾ ᱛᱚ ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾